ᱥᱟᱱᱛᱟᱲ ᱡᱟᱹᱛᱤ ᱫᱚ ᱢᱤᱫᱴᱟᱝ ᱟᱹᱰᱤ ᱢᱟᱨᱮᱭᱟᱱ ᱡᱟᱹᱛᱤ ᱠᱟᱱᱟ, ᱢᱟᱨᱮᱭᱟᱱ ᱟᱹᱫᱤᱵᱟᱹᱥᱤ ᱠᱟᱱᱟ ᱠᱚ᱾ ᱵᱤᱱᱛᱤ ᱛᱷᱩᱛᱤ ᱠᱷᱚᱱ ᱵᱟᱰᱟᱭᱚᱜ ᱠᱟᱱᱟ, ᱱᱩᱠᱩ ᱜᱮ ᱱᱚᱣᱟ ᱫᱷᱟᱹᱨᱛᱤ ᱨᱮᱱ ᱯᱩᱭᱞᱩ ᱢᱟᱹᱱᱢᱤ ᱠᱟᱱᱟ ᱠᱚ᱾ ᱥᱚᱛ, ᱫᱷᱤ, ᱫᱟᱲᱮᱭᱟᱱ ᱡᱟᱹᱛᱤ ᱠᱟᱱᱟ ᱠᱚ᱾ ᱱᱩᱠᱩ ᱴᱷᱮᱱ ᱫᱚ ᱡᱚᱛᱚᱣᱟᱜ ᱞᱮᱠᱟᱱ ᱫᱟᱭᱟ, ᱫᱩᱞᱟᱹᱲ, ᱢᱟᱭᱟ ᱢᱮᱱᱟᱜᱼᱟ᱾ ᱟᱨ ᱥᱟᱶᱛᱮ ᱱᱩᱠᱩ ᱫᱚ ᱟᱹᱰᱤ ᱱᱤᱨᱚᱲ ᱟᱨ ᱱᱤᱯᱷᱩᱴ ᱡᱟᱹᱛᱤ ᱠᱟᱱᱟ ᱠᱚ᱾ ᱱᱩᱠᱩᱣᱟᱜ ᱡᱟᱹᱛᱤ ᱫᱷᱚᱨᱚᱢ ᱞᱟᱠᱪᱟᱨ ᱵᱟᱧᱪᱟᱣ ᱫᱚᱦᱚ ᱞᱟᱹᱜᱤᱫ ᱟᱹᱜᱤᱞ ᱦᱟᱯᱲᱟᱢ ᱠᱚ ᱟᱹᱰᱤ ᱡᱩᱜᱽ, ᱟᱹᱰᱤ ᱥᱮᱫᱟᱭ ᱠᱷᱚᱱ ᱜᱮ ᱱᱚᱝᱠᱟ ᱠᱚ ᱠᱩᱨᱩᱢᱩᱴᱩ ᱟᱠᱟᱫᱼᱟ ᱟᱨ ᱱᱤᱭᱟᱢ ᱱᱮᱢᱟᱪᱟᱨ ᱞᱟᱠᱪᱟᱨ ᱠᱚ ᱵᱮᱱᱟᱣ ᱟᱠᱟᱫᱼᱟ᱾ ᱚᱱᱟ ᱱᱤᱭᱟᱢ ᱱᱮᱢᱟᱪᱟᱨ, ᱚᱱᱟ ᱞᱟᱠᱪᱟᱨ ᱵᱟᱵᱮᱨ ᱛᱮᱜᱮ ᱟᱵᱚ ᱫᱚᱠᱚ ᱛᱚᱞ ᱫᱚᱦᱚ ᱟᱠᱟᱫ ᱵᱚᱱᱟ᱾ ᱚᱱᱟ ᱵᱟᱵᱮᱨ ᱛᱚᱯᱟᱜ ᱠᱟᱛᱮ ᱚᱠᱚᱭ ᱵᱟᱦᱨᱮ ᱥᱮᱱᱮ ᱪᱟᱞᱟᱜᱼᱟ, ᱚᱱᱟ ᱵᱟᱵᱮᱨ ᱚᱠᱟ ᱛᱚᱯᱟᱜᱟᱭ, ᱩᱱᱤ ᱫᱚ ᱵᱤᱴᱟᱹᱞᱚᱜᱼᱟ᱾ ᱚᱱᱟ ᱵᱟᱯᱞᱟ ᱫᱚ ᱢᱤᱫᱴᱟᱝ ᱫᱷᱟᱯ ᱠᱟᱱᱟ, ᱟᱹᱰᱤ ᱢᱟᱨᱟᱝ ᱫᱷᱟᱯ ᱠᱟᱱᱟ᱾ ᱱᱚᱰᱮ ᱠᱷᱚᱱ ᱜᱮ ᱥᱤᱨᱡᱟᱹᱜᱼᱟ ᱛᱤᱨᱤ ᱯᱩᱨᱩᱥ ᱥᱟᱹᱜᱟᱹᱭ, ᱱᱚᱰᱮ ᱠᱷᱚᱱ ᱜᱮ ᱜᱷᱟᱨᱚᱸᱡᱽ ᱨᱮᱭᱟᱜ ᱥᱩᱞᱩᱠ ᱥᱚᱝᱥᱟᱨ ᱱᱤᱨᱟᱹᱭ ᱛᱟᱦᱮᱱ ᱞᱟᱹᱜᱤᱫ ᱢᱤᱫ ᱡᱚᱯᱲᱟᱣ ᱠᱟᱱᱟ᱾ ᱱᱚᱣᱟ ᱡᱩᱫᱤ ᱴᱷᱤᱠ ᱡᱟᱭᱜᱟ ᱨᱮ ᱢᱤᱫ ᱦᱚᱲᱟᱜ ᱟᱱᱟᱹᱱᱤ ᱟᱨ ᱵᱟᱯᱞᱟ ᱵᱟᱝ ᱦᱩᱭᱩᱜᱼᱟ, ᱢᱮᱱᱠᱷᱟᱱ ᱩᱱᱤᱭᱟᱜ ᱡᱤᱣᱤ ᱡᱤᱵᱚᱱ ᱫᱚ ᱛᱤᱥ ᱨᱮᱦᱚᱸ ᱥᱩᱠ ᱫᱚ ᱵᱟᱝ ᱛᱟᱦᱮᱱᱟ᱾ ᱪᱮᱫᱟᱜ ᱵᱟᱨᱚ ᱡᱟᱹᱛᱤ ᱥᱟᱶ ᱵᱟᱯᱞᱟᱜ ᱵᱟᱨᱚᱱ ᱜᱮᱭᱟ? ᱢᱤᱫᱴᱟᱝ ᱠᱩᱲᱤ ᱜᱤᱫᱽᱨᱟᱹ ᱮᱴᱟᱜ ᱡᱟᱹᱛ ᱴᱷᱮᱱᱮ ᱡᱟᱶᱟᱭ ᱞᱮᱱᱠᱷᱟᱱ ᱩᱱᱤ ᱫᱚᱭ ᱨᱮᱦᱮᱫ ᱵᱤᱴᱟᱹᱞᱚᱜᱼᱟ, ᱵᱟᱹᱲᱤᱡᱚᱜᱼᱟ ᱵᱟᱞᱟ ᱵᱚᱱᱫᱷᱩ ᱥᱟᱹᱜᱟᱹᱭ᱾ ᱪᱮᱫᱟᱜ ᱥᱮ ᱫᱤᱠᱩ ᱫᱚ ᱧᱮᱯᱮᱞᱟᱠᱚ, ᱨᱚᱯᱚᱲᱟᱠᱚ, ᱢᱤᱫᱴᱷᱮᱱ ᱠᱚ ᱫᱩᱲᱩᱵ ᱟᱠᱚ, ᱛᱤᱸᱜᱩᱱᱟᱠᱚ, ᱡᱚᱯᱲᱮᱫ ᱟᱠᱚ ᱟᱨ ᱡᱷᱚᱛᱚᱣᱟᱜ ᱠᱚ ᱠᱟᱹᱢᱤ ᱫᱟᱲᱮᱭᱟᱜᱼᱟ᱾ ᱢᱮᱱᱠᱷᱟᱱ ᱥᱟᱶᱛᱟ ᱛᱟᱞᱟᱨᱮ ᱟᱵᱚ ᱥᱟᱱᱛᱟᱲ ᱦᱚᱯᱚᱱ ᱫᱚ ᱵᱟᱞᱟᱭ ᱫᱚ ᱵᱟᱠᱚ ᱡᱚᱯᱚᱴᱮᱫᱼᱟ᱾ ᱩᱱᱠᱩ ᱫᱚ ᱨᱟᱡᱽ ᱟᱨ ᱨᱟᱹᱱᱤ ᱞᱮᱠᱟ ᱥᱟᱹᱜᱟᱹᱭ ᱛᱟᱠᱚ᱾ ᱮ ᱵᱟᱞᱟ ᱠᱚᱲᱟ, ᱮ ᱥᱩᱢᱫᱤ ᱨᱟᱡᱟ, ᱮ ᱥᱩᱢᱫᱤ ᱨᱟᱹᱱᱤ, ᱱᱚᱝᱠᱟᱱ ᱟᱹᱰᱤ ᱥᱩᱜᱩᱲ ᱥᱟᱹᱜᱟᱹᱭ, ᱟᱹᱰᱤ ᱪᱚᱨᱚᱠ ᱥᱟᱹᱜᱟᱹᱭ ᱛᱟᱠᱚ᱾ ᱵᱟᱨᱭᱟ ᱫᱤᱥᱚᱢ ᱨᱮᱱ ᱨᱟᱡᱽ ᱟᱨ ᱨᱟᱹᱱᱤ ᱠᱤᱱ, ᱵᱟᱨᱭᱟ ᱫᱤᱥᱚᱢ ᱨᱮᱱ ᱨᱟᱡᱽ ᱨᱟᱡᱽ ᱠᱤᱱ ᱯᱮᱲᱟᱭᱮᱱ ᱞᱮᱠᱟ ᱩᱱᱠᱩ ᱫᱚ ᱠᱚ ᱯᱮᱲᱟᱜᱼᱟ ᱟᱨ ᱠᱚ ᱵᱟᱯᱟᱠ ᱠᱟᱱᱟ᱾ ᱢᱮᱱᱠᱷᱟᱱ ᱫᱚ ᱩᱱᱠᱩ ᱨᱟᱡᱽ ᱨᱟᱯᱟᱡᱽ ᱠᱚ ᱵᱤᱵᱟᱹᱫ ᱠᱚ ᱞᱮᱠᱟ ᱩᱱᱠᱩ ᱫᱚᱠᱚ ᱵᱤᱵᱟᱹᱫᱚᱜᱼᱟ᱾ ᱚᱱᱠᱟᱱ ᱥᱩᱜᱩᱲ ᱥᱟᱹᱜᱟᱹᱭ ᱛᱮᱦᱮᱧ ᱵᱟᱹᱲᱤᱡᱚᱜ ᱠᱟᱱᱟ᱾ ᱟᱨ ᱦᱚᱧᱦᱟᱨᱤᱭᱟ ᱥᱟᱹᱜᱟᱹᱭ ᱦᱚᱸ ᱛᱮᱦᱮᱧ ᱵᱟᱹᱲᱤᱡᱚᱜᱼᱟ᱾ ᱪᱮᱫᱟᱜ ᱫᱤᱠᱩ ᱥᱟᱞᱟᱜ ᱮᱢ ᱯᱮᱲᱟ ᱞᱮᱱᱠᱷᱟᱱ ᱫᱚ ᱟᱠᱚ ᱫᱚ ᱦᱚᱧᱦᱟᱨᱤᱭᱟ ᱫᱚᱠᱚ ᱡᱚᱯᱚᱴᱮᱫᱼᱟ᱾ ᱢᱮᱱᱫᱚ ᱤᱨᱤᱞᱤᱧ ᱠᱚᱲᱟ, ᱵᱟᱹᱦᱩ ᱫᱚ ᱤᱧᱮ ᱦᱚᱧᱦᱟᱨᱤᱧᱟ᱾ ᱢᱮᱱᱠᱷᱟᱱ ᱩᱱᱠᱩ ᱫᱚ ᱫᱤᱠᱩ ᱫᱚ ᱥᱚᱲᱟ ᱵᱷᱟᱹᱡᱩ ᱠᱚ ᱢᱮᱛᱟᱜᱼᱟ᱾ ᱢᱮᱱᱠᱷᱟᱱ ᱩᱱᱠᱩ ᱥᱟᱞᱟᱜ ᱛᱷᱩᱛᱤ ᱰᱤᱸᱜᱚᱨ ᱩᱱᱠᱩᱣᱟᱜ ᱫᱚ ᱡᱚᱛᱚᱣᱟᱜ ᱜᱟᱱᱚᱜ ᱜᱮᱭᱟ᱾ ᱢᱮᱱᱠᱷᱟᱱ ᱱᱚᱰᱮ ᱟᱹᱰᱤ ᱢᱟᱨᱟᱝ ᱮᱴᱠᱮᱴᱚᱬᱮ ᱥᱨᱤᱥᱴᱤᱜ ᱠᱟᱱᱟ᱾ ᱟᱭᱳᱼᱵᱟᱵᱟ ᱱᱩᱱ ᱢᱟᱨᱟᱝ ᱵᱤᱯᱚᱫ ᱨᱮᱠᱤᱱ ᱥᱟᱢᱟᱝᱟ, ᱱᱩᱱ ᱢᱟᱨᱟᱝ ᱟᱹᱲᱡᱷᱟᱹᱣ ᱨᱮ ᱩᱱᱠᱤᱱ ᱠᱤᱱ ᱥᱟᱢᱟᱝ ᱮᱫᱟ᱾ ᱟᱨ ᱱᱚᱰᱮ ᱧᱮᱞᱚᱜᱼᱟ, ᱡᱩᱫᱤ ᱩᱱᱤ ᱫᱤᱠᱩ ᱠᱚᱲᱟ ᱴᱷᱮᱱ ᱟᱵᱚᱭᱤᱡ ᱥᱟᱱᱛᱟᱲ ᱠᱩᱲᱤ ᱡᱟᱶᱟᱭᱚᱜᱼᱟᱭ, ᱢᱮᱱᱠᱷᱟᱱ ᱩᱱᱤ ᱫᱤᱠᱩ ᱠᱚᱲᱟ ᱫᱚ ᱟᱵᱚ ᱥᱟᱱᱛᱟᱲ ᱚᱲᱟᱜ ᱨᱮᱫᱚ ᱩᱱᱤ ᱫᱚ ᱛᱤᱥ ᱨᱮᱦᱚᱸ ᱵᱟᱵᱚ ᱡᱟᱶᱟᱭ ᱜᱚᱢᱠᱮ ᱫᱟᱲᱮᱭᱟᱭᱟ᱾ ᱟᱵᱚᱣᱟᱜ ᱰᱷᱩᱞᱟᱹ ᱞᱟᱛᱟᱨ ᱨᱮ ᱡᱟᱶᱟᱭ ᱜᱚᱢᱠᱮ ᱵᱟᱭ ᱦᱩᱭ ᱫᱟᱲᱮᱭᱟᱜᱼᱟ᱾ ᱥᱮ ᱩᱱᱤ ᱫᱚ ᱵᱟᱭ ᱠᱩᱴᱟᱹᱢ ᱡᱟᱶᱟᱭ ᱫᱟᱲᱮᱭᱟᱜᱼᱟ, ᱩᱱᱤ ᱫᱚ ᱵᱟᱵᱚ ᱠᱩᱴᱟᱹᱢ ᱡᱟᱶᱟᱭ ᱫᱟᱲᱮᱭᱟᱭᱟ, ᱥᱮ ᱩᱱᱤ ᱫᱚ ᱵᱟᱵᱚᱱ ᱪᱟᱹᱣᱦᱟᱹᱨᱟ ᱫᱟᱲᱮᱭᱟᱭᱟ᱾ ᱟᱵᱚᱣᱟᱜ ᱵᱚᱸᱜᱟ ᱵᱩᱨᱩ ᱡᱤᱞ ᱫᱟᱠᱟ ᱦᱚᱸ ᱩᱱᱤ ᱫᱚ ᱩᱛᱩ ᱫᱟᱠᱟ ᱦᱚᱸ ᱵᱟᱭ ᱡᱚᱢ ᱫᱟᱲᱮᱭᱟᱜᱼᱟ᱾ ᱪᱮᱫᱟᱜ? ᱩᱱᱤ ᱥᱟᱞᱟᱜ ᱫᱚ ᱯᱚᱱ ᱜᱚᱸᱰᱟ ᱦᱚᱸ ᱵᱟᱵᱚᱱ ᱥᱤᱫᱤ ᱫᱟᱲᱮᱭᱟᱜᱼᱟ᱾ ᱪᱮᱫᱟᱜ ᱥᱮ ᱩᱱᱠᱩᱣᱟᱜ ᱞᱟᱠᱪᱟᱨ ᱵᱚᱸᱜᱟ ᱵᱩᱨᱩ ᱟᱞᱟᱜᱽ ᱜᱮᱭᱟ ᱟᱨ ᱟᱵᱚᱣᱟᱜ ᱞᱟᱠᱪᱟᱨ ᱵᱚᱸᱜᱟ ᱵᱩᱨᱩ ᱟᱞᱟᱜᱽ ᱜᱮᱭᱟ᱾ ᱩᱱᱠᱩᱣᱟᱜ ᱵᱟᱯᱞᱟ ᱨᱮᱭᱟᱜ ᱥᱤᱥᱴᱮᱢ ᱦᱚᱸ ᱩᱱᱠᱩᱣᱟᱜ ᱟᱞᱜᱟ ᱜᱮᱛᱟ ᱠᱚᱣᱟ᱾ ᱛᱚ ᱚᱱᱟ ᱦᱚᱸ ᱟᱵᱚ ᱫᱚ ᱵᱟᱵᱚᱱ ᱠᱟᱹᱢᱤ ᱫᱟᱲᱮᱭᱟᱜ ᱜᱮᱭᱟ᱾ ᱩᱱᱤ ᱫᱚ ᱮᱴᱟᱜ ᱦᱚᱲ, ᱮᱴᱟᱜ ᱦᱚᱲ ᱞᱮᱠᱟᱜᱮ ᱛᱟᱦᱮᱱᱟᱭ᱾ ᱟᱨ ᱢᱤᱫᱴᱟᱝ ᱦᱩᱭᱩᱜ ᱠᱟᱱᱟ, ᱵᱟᱞᱟ ᱵᱚᱱᱫᱷᱩ ᱜᱚᱡ ᱞᱮᱱᱠᱷᱟᱱ ᱠᱚ ᱵᱟᱞᱟ ᱜᱤᱨᱟᱹ ᱦᱚᱸ ᱵᱟᱵᱚᱱ ᱛᱚᱞᱟ᱾ ᱪᱮᱫᱟᱜ ᱥᱮ ᱩᱱᱠᱩᱣᱟᱜ ᱵᱟᱞᱟ ᱜᱤᱨᱟᱹ ᱥᱤᱥᱴᱮᱢ ᱫᱚ ᱵᱟᱹᱱᱩᱜ ᱟᱱᱟ ᱟᱨ ᱟᱵᱚᱣᱟᱜ ᱵᱟᱞᱟ ᱜᱤᱨᱟᱹ ᱥᱤᱥᱴᱮᱢ ᱢᱮᱱᱟᱜᱼᱟ᱾ ᱚᱱᱟ ᱨᱮᱦᱚᱸ ᱟᱹᱰᱤ ᱜᱟᱱ ᱜᱮ ᱟᱹᱲᱡᱷᱟᱹᱣ ᱨᱮᱜᱮ ᱵᱚᱱ ᱛᱟᱦᱮᱱ ᱠᱟᱱᱟ᱾ ᱛᱚ ᱟᱵᱚᱭᱤᱡ ᱠᱩᱲᱤ ᱜᱤᱫᱽᱨᱟᱹ ᱮᱴᱟᱜ ᱡᱟᱹᱛ ᱴᱷᱮᱱ ᱡᱟᱶᱟᱭ ᱞᱮᱱᱠᱷᱟᱱ ᱫᱚ ᱩᱱᱤ ᱫᱚ ᱢᱤᱫᱴᱟᱝ ᱱᱟᱨᱟᱜᱟᱨᱟᱭ ᱡᱚᱢ ᱠᱮᱫ ᱥᱟᱞᱟᱜ ᱥᱚᱢᱟᱱ᱾ ᱚᱱᱟ ᱚᱲᱟᱜ ᱨᱤᱱ ᱦᱚᱲ ᱫᱚᱠᱚ ᱪᱷᱩᱱᱛᱟᱹᱜᱼᱟ, ᱚᱸᱰᱮ ᱫᱚ ᱥᱚ ᱥᱤᱬᱤᱡᱚᱜᱼᱟ᱾ ᱚᱱᱟ ᱠᱷᱟᱹᱛᱤᱨ ᱚᱱᱟ ᱠᱷᱚᱱ ᱵᱟᱧᱪᱟᱣ ᱞᱟᱹᱜᱤᱫ ᱛᱮ ᱡᱩᱫᱤ ᱟᱹᱛᱩ ᱢᱚᱬᱮ ᱦᱚᱲ ᱴᱷᱮᱱ ᱟᱹᱛᱩ ᱥᱟᱶᱛᱟ ᱨᱮ ᱛᱟᱦᱮᱸ ᱥᱟᱱᱟ ᱠᱚᱣᱟ, ᱢᱮᱱᱠᱷᱟᱱ ᱫᱚ ᱩᱱᱤ ᱠᱩᱲᱤ ᱜᱤᱫᱽᱨᱟᱹ ᱧᱩᱛᱩᱢ ᱛᱮᱠᱚ ᱡᱚᱢ ᱡᱟᱹᱛᱤᱜᱼᱟ᱾ ᱡᱚᱢ ᱡᱟᱹᱛᱤᱜᱼᱟ ᱠᱚ, ᱢᱮᱱᱫᱚ ᱩᱱᱤ ᱫᱚ ᱡᱤᱣᱤᱫ ᱛᱮᱠᱚ ᱵᱷᱟᱸᱰᱟᱱ ᱠᱚ ᱩᱢᱟ᱾ ᱱᱚᱝᱠᱟᱱᱟᱜ ᱟᱹᱨᱤᱪᱟᱹᱞᱤ ᱟᱵᱚᱨᱮᱱ ᱦᱟᱯᱲᱟᱢ ᱠᱚᱠᱚ ᱛᱚᱞ ᱫᱚᱦᱚ ᱟᱠᱟᱫᱼᱟ᱾ ᱚᱱᱠᱟᱱᱟᱜ ᱟᱹᱨᱤᱪᱟᱹᱞᱤ ᱠᱚ, ᱱᱚᱝᱠᱟᱱ ᱟᱸᱴ ᱟᱹᱨᱤᱪᱟᱹᱞᱤ ᱠᱚ ᱛᱚᱞ ᱟᱠᱟᱫ ᱠᱷᱟᱹᱛᱤᱨ ᱟᱵᱚᱨᱮᱱ ᱦᱟᱯᱲᱟᱢ ᱫᱚ ᱟᱵᱚᱣᱟᱜ ᱡᱟᱹᱛᱤ ᱫᱚ ᱩᱱ ᱥᱮᱫᱟᱭ ᱠᱷᱚᱱ ᱠᱚ ᱵᱟᱧᱪᱟᱣ ᱫᱚᱦᱚ ᱟᱠᱟᱫᱼᱟ, ᱵᱟᱝᱠᱷᱟᱱ ᱫᱚ ᱟᱵᱚ ᱫᱚᱵᱚᱱ ᱪᱷᱤᱱᱜᱟᱹᱣ ᱟᱫ ᱪᱟᱵᱟ ᱠᱚᱜᱼᱟ᱾ ᱱᱚᱣᱟ ᱡᱟᱹᱛᱤ ᱫᱚ ᱛᱤᱥ ᱦᱚᱸ ᱵᱟᱝ ᱛᱟᱦᱮᱸ ᱠᱚᱜᱼᱟ᱾ ᱢᱮᱱᱠᱷᱟᱱ ᱢᱤᱫ ᱫᱤᱱ ᱦᱤᱞᱳᱜ ᱮ ᱪᱷᱟᱹᱰᱩᱭᱚᱜᱼᱟ᱾ ᱡᱟᱦᱟᱸ ᱧᱮᱞ ᱟᱠᱟᱱᱟ, ᱟᱵᱚᱨᱮᱱ ᱠᱩᱲᱤ ᱫᱚ ᱮᱴᱟᱜ ᱡᱟᱹᱛ ᱴᱷᱮᱱ ᱡᱟᱶᱟᱭ ᱠᱟᱛᱮ ᱫᱚ ᱵᱟᱠᱚ ᱛᱟᱦᱮᱸ ᱯᱩᱨᱟᱹᱜᱼᱟ, ᱟᱛᱨᱟ ᱨᱮᱠᱚ ᱜᱩᱡᱩᱜᱼᱟ ᱟᱨ ᱵᱟᱝᱠᱷᱟᱱ ᱠᱚ ᱵᱟᱯᱟᱜ ᱜᱮᱭᱟ᱾ ᱪᱮᱫᱟᱜ ᱪᱚᱝ, ᱪᱮᱫ ᱠᱷᱟᱹᱛᱤᱨ ᱪᱚᱝ ᱱᱚᱝᱠᱟ ᱦᱩᱭᱩᱜᱼᱟ, ᱢᱮᱱᱠᱷᱟᱱ ᱛᱤᱥ ᱨᱮᱦᱚᱸ ᱵᱟᱠᱚ ᱛᱟᱦᱮᱸ ᱯᱩᱨᱟᱹᱣ ᱠᱟᱱᱟ᱾ ᱪᱮᱫᱟᱜ ᱥᱮ ᱫᱤᱠᱩ ᱫᱚ ᱟᱵᱚ ᱴᱷᱮᱱ ᱠᱷᱚᱱ ᱯᱷᱮᱥᱤᱞᱤᱴᱤ ᱯᱷᱟᱭᱫᱟ ᱧᱟᱢ ᱠᱷᱟᱹᱛᱤᱨ ᱜᱮ ᱟᱵᱚᱨᱮᱱ ᱠᱩᱲᱤ ᱜᱤᱫᱽᱨᱟᱹ ᱠᱚᱫᱚ ᱠᱚ ᱵᱟᱯᱞᱟᱜᱼᱟ᱾ ᱡᱟᱦᱟᱸ ᱨᱮ ᱫᱷᱚᱱ ᱢᱮᱱᱟᱜᱼᱟ, ᱥᱚᱢᱯᱚᱛᱤ ᱢᱮᱱᱟᱜᱼᱟ, ᱚᱱᱟ ᱧᱮᱞ ᱠᱟᱛᱮ ᱜᱮ, ᱚᱱᱟ ᱞᱚᱠᱠᱷᱚ ᱠᱟᱛᱮ ᱜᱮ ᱩᱱᱠᱩ ᱫᱚ ᱟᱵᱚᱨᱮᱱ ᱠᱩᱲᱤ ᱫᱚᱠᱚ ᱵᱟᱯᱞᱟᱜᱼᱟ᱾ ᱢᱮᱱᱠᱷᱟᱱ ᱥᱟᱹᱨᱤ ᱫᱩᱞᱟᱹᱲ ᱠᱷᱟᱹᱛᱤᱨ ᱫᱚ ᱵᱟᱝᱟ᱾ ᱥᱟᱹᱨᱤ ᱫᱩᱞᱟᱹᱲ ᱠᱷᱟᱱ ᱫᱚ ᱩᱱᱠᱤᱱ ᱦᱚᱸᱠᱤᱱ ᱛᱟᱦᱮᱸ ᱯᱩᱨᱟᱹᱣ ᱠᱚᱜᱼᱟ᱾ ᱡᱩᱫᱤ ᱯᱷᱟᱭᱫᱟ ᱢᱩᱪᱟᱹᱫ ᱮᱱᱟ, ᱯᱷᱟᱭᱫᱟ ᱵᱚᱱᱫ ᱮᱱᱟ, ᱩᱱᱤ ᱴᱷᱮᱱ ᱠᱷᱚᱱ ᱚᱠᱟ ᱟᱹᱢᱵᱽᱨᱟᱹᱣ ᱠᱟᱛᱷᱟ ᱡᱩᱫᱤ ᱚᱱᱟ ᱵᱟᱭ ᱟᱹᱢᱵᱽᱨᱟᱹᱣ ᱞᱮᱜᱼᱟ, ᱢᱮᱱᱠᱷᱟᱱ ᱛᱟᱭᱚᱢ ᱛᱮᱫᱚ ᱟᱹᱲᱡᱷᱟᱹᱣ ᱩᱰᱩᱠᱚᱜᱼᱟ, ᱠᱷᱟᱹᱯᱟᱹᱨᱤᱭᱟᱹ ᱛᱟᱯᱟᱢ ᱱᱚᱝᱠᱟ ᱜᱚᱯᱚᱡ ᱩᱰᱩᱠᱚᱜᱼᱟ᱾ ᱩᱱᱤ ᱫᱚ ᱵᱟᱹᱭ ᱵᱟᱹᱭ ᱛᱮ ᱩᱱᱤ ᱠᱩᱲᱤ ᱫᱚᱠᱚ ᱵᱟᱹᱜᱤᱭᱟ᱾ ᱱᱚᱝᱠᱟ ᱟᱵᱚ ᱱᱤᱛᱚᱜ ᱥᱟᱶᱛᱟ ᱨᱮ ᱟᱹᱰᱤ ᱜᱟᱱ ᱧᱮᱞ ᱟᱠᱟᱱᱟ, ᱟᱨ ᱱᱚᱣᱟ ᱦᱚᱸ ᱮᱠᱟᱞ ᱥᱟᱹᱨᱤ ᱠᱟᱛᱷᱟ ᱠᱟᱱ ᱜᱮᱭᱟ᱾ ᱩᱱᱤ ᱠᱩᱲᱤ ᱟᱨ ᱡᱟᱦᱟᱸᱭ ᱠᱩᱲᱤ ᱜᱤᱫᱽᱨᱟᱹ ᱮᱴᱟᱜ ᱡᱟᱹᱛ ᱴᱷᱮᱱ ᱡᱟᱶᱟᱭ ᱠᱟᱛᱮ ᱡᱩᱫᱤ ᱪᱷᱟᱹᱰᱩᱭᱚᱜᱼᱟᱭ, ᱢᱮᱱᱠᱷᱟᱱ ᱩᱱᱤ ᱫᱚ ᱫᱩᱥᱨᱟᱹ ᱥᱟᱶᱛᱟ ᱛᱟᱞᱟᱨᱮ ᱫᱟᱣ ᱫᱚ ᱵᱟᱭ ᱧᱟᱢᱟ, ᱴᱷᱟᱶ ᱦᱚᱸ ᱵᱟᱭ ᱧᱟᱢᱟ᱾ ᱟᱨ ᱥᱟᱱᱛᱟᱲ ᱠᱚᱲᱟ ᱦᱚᱸ ᱩᱱᱤ ᱫᱚ ᱛᱤᱥ ᱨᱮᱦᱚᱸ ᱵᱟᱠᱚ ᱜᱚᱨᱚᱡᱟᱭᱟ, ᱵᱟᱠᱚ ᱫᱩᱞᱟᱹᱲᱟᱭᱟ, ᱟᱨ ᱩᱱᱤ ᱫᱚ ᱚᱠᱚᱭ ᱦᱚᱸ ᱵᱟᱠᱚ ᱵᱟᱯᱞᱟᱜᱼᱟ᱾ ᱢᱤᱫᱴᱟᱝ ᱠᱩᱲᱤ ᱡᱩᱫᱤ ᱢᱚᱬᱮ ᱫᱷᱟᱣ ᱜᱟᱱ ᱦᱚᱸ ᱡᱩᱫᱤ ᱥᱟᱱᱛᱟᱲ ᱠᱚᱲᱟ ᱴᱷᱮᱱᱮ ᱪᱷᱟᱹᱰᱣᱤᱜᱼᱟ ᱠᱤᱝᱵᱟ ᱵᱟᱝᱠᱷᱟᱱᱮ ᱨᱟᱺᱰᱤ ᱠᱚᱜᱼᱟ, ᱮᱱᱛᱮ ᱨᱮᱦᱚᱸ ᱩᱱᱤ ᱫᱚ ᱥᱟᱶᱛᱟ ᱛᱟᱞᱟᱨᱮ ᱴᱷᱟᱶ ᱧᱟᱢ ᱜᱮᱭᱟ ᱟᱨ ᱡᱟᱦᱟᱸᱭ ᱦᱚᱸᱠᱚ ᱫᱚᱦᱚ ᱫᱟᱲᱮᱭᱟᱭᱟ᱾ ᱢᱮᱱᱠᱷᱟᱱ ᱮᱴᱟᱜ ᱡᱟᱹᱛ ᱴᱷᱮᱱᱮ ᱧᱟᱢ ᱞᱮᱱᱠᱷᱟᱱ ᱩᱱᱤ ᱫᱚ ᱛᱤᱥ ᱨᱮ ᱩᱱᱤ ᱫᱚ ᱵᱟᱠᱚ ᱫᱚᱦᱚ ᱫᱟᱲᱮᱭᱟᱭᱟ᱾ ᱱᱩᱱ ᱢᱟᱨᱟᱝ ᱟᱹᱲᱡᱷᱟᱹᱣ ᱦᱩᱭᱩᱜ ᱠᱟᱱ ᱠᱷᱟᱹᱛᱤᱨ ᱟᱵᱚᱨᱮᱱ ᱠᱩᱲᱤ ᱜᱤᱫᱽᱨᱟᱹ ᱫᱚ ᱮᱴᱟᱜ ᱡᱟᱹᱛᱤ ᱴᱷᱮᱱ ᱡᱟᱶᱟᱭᱚᱜ ᱫᱚ ᱮᱠᱟᱞ ᱜᱮ ᱵᱟᱝ ᱞᱟᱹᱠᱛᱤᱜᱼᱟ᱾ ᱴᱷᱤᱠ ᱚᱱᱠᱟ ᱜᱮ ᱢᱤᱫᱴᱟᱝ ᱥᱟᱱᱛᱟᱲ ᱠᱚᱲᱟ ᱡᱩᱫᱤ ᱟᱨᱚ ᱡᱟᱹᱛᱤ ᱠᱤ ᱫᱤᱠᱩ ᱠᱩᱲᱤ ᱵᱟᱯᱞᱟᱜᱼᱟ, ᱢᱮᱱᱠᱷᱟᱱ ᱩᱱ ᱢᱟᱨᱟᱝ ᱵᱤᱯᱚᱫ ᱨᱮᱜᱮ ᱩᱱᱤ ᱦᱚᱸᱭ ᱥᱟᱢᱟᱝᱚᱜᱼᱟ᱾ ᱩᱱᱤ ᱡᱟᱦᱟᱸᱭ ᱫᱤᱠᱩ ᱠᱩᱲᱤ ᱟᱹᱜᱩᱭᱮᱭᱟᱭ, ᱩᱱᱤ ᱫᱚ ᱠᱟᱜᱚᱡᱽ ᱵᱟᱦᱟ ᱥᱟᱞᱟᱜ ᱥᱚᱢᱟᱱ᱾ ᱢᱮᱱ ᱜᱟᱱ ᱞᱮᱠᱷᱟᱱ ᱠᱟᱜᱚᱡᱽ ᱵᱟᱦᱟ ᱫᱚ ᱧᱮᱞ ᱡᱚᱝ ᱟᱹᱰᱤ ᱪᱚᱨᱚᱠ ᱧᱮᱞᱚᱜᱼᱟ, ᱢᱮᱱᱠᱷᱟᱱ ᱥᱚ ᱥᱚᱸᱫᱷᱟᱲ ᱫᱚ ᱵᱟᱹᱱᱩᱜᱼᱟ, ᱥᱮ ᱚᱸᱰᱮ ᱫᱚ ᱩᱨᱩ ᱵᱷᱟᱶᱟᱨ ᱦᱚᱸ ᱵᱟᱝ ᱠᱚ ᱟᱹᱪᱩᱨᱚᱜᱼᱟ᱾ ᱚᱱᱟ ᱫᱚ ᱠᱷᱟᱹᱞᱤ ᱧᱮᱞ ᱡᱚᱝ ᱜᱮ ᱠᱷᱟᱹᱞᱤ ᱪᱚᱨᱚᱠ, ᱢᱮᱱᱠᱷᱟᱱ ᱵᱚᱸᱜᱟ ᱵᱩᱨᱩ ᱨᱮᱦᱚᱸ ᱵᱟᱝ ᱜᱟᱱᱚᱜᱼᱟ᱾ ᱩᱱᱤ ᱵᱟᱹᱦᱩ ᱠᱩᱲᱤ, ᱡᱟᱦᱟᱸᱭ ᱵᱟᱹᱦᱩ ᱠᱩᱲᱤ ᱟᱹᱜᱩᱭᱮᱭᱟᱭ, ᱩᱱᱤ ᱫᱚ ᱵᱚᱸᱜᱟ ᱨᱮᱭᱟᱜ ᱥᱚᱡᱽ ᱦᱚᱸ ᱵᱟᱭ ᱵᱮᱱᱟᱣ ᱫᱟᱲᱮᱭᱟᱜᱼᱟ᱾ ᱡᱮᱨᱮᱲ ᱯᱚᱛᱟᱣ, ᱦᱚᱞᱚᱝ, ᱦᱟᱺᱰᱤ ᱦᱟᱹᱨ ᱦᱚᱸ ᱵᱟᱭ ᱜᱟᱱᱚᱜᱼᱟ᱾ ᱵᱚᱸᱜᱟ ᱥᱚᱡᱽ ᱜᱮ ᱵᱟᱭ ᱜᱟᱱᱚᱜᱼᱟ, ᱥᱮ ᱵᱚᱸᱜᱟ ᱵᱩᱨᱩ ᱨᱮ ᱵᱟᱭ ᱢᱮᱥᱟ ᱫᱟᱲᱮᱭᱟᱜᱼᱟ, ᱥᱮ ᱵᱚᱸᱜᱟ ᱡᱤᱞ ᱦᱚᱸ ᱵᱟᱭ ᱡᱚᱢ ᱫᱟᱲᱮᱭᱟᱜᱼᱟ, ᱡᱟᱦᱟᱸᱭ ᱠᱩᱲᱤ ᱩᱱᱤ ᱟᱹᱜᱩ ᱠᱟᱭᱟ᱾ ᱟᱨ ᱩᱱᱤ ᱠᱩᱲᱤ ᱜᱚᱡ ᱜᱩᱨᱩ ᱞᱮᱱᱠᱷᱟᱱ ᱫᱚ ᱩᱱᱤ ᱫᱚ ᱵᱟᱠᱚ ᱵᱷᱟᱸᱰᱟᱱᱮᱭᱟ, ᱡᱤᱞᱤᱧ ᱰᱟᱨᱦᱟ ᱦᱚᱸ ᱵᱟᱵᱚᱱ ᱤᱫᱤᱭᱮᱭᱟ᱾ ᱟᱨ ᱟᱹᱛᱩ ᱢᱚᱬᱮ ᱦᱚᱲ ᱦᱚᱸ ᱩᱱᱤ ᱫᱚ ᱜᱚᱡ ᱡᱚᱠᱷᱟᱜ ᱫᱚ ᱵᱟᱠᱚ ᱜᱚᱜᱮᱭᱟ᱾ ᱚᱠᱚᱭ ᱟᱹᱜᱩ ᱟᱠᱟᱫᱮᱭᱟ, ᱩᱱᱤᱜᱮ ᱩᱱᱤ ᱟᱡ ᱥᱩᱱᱩᱢ ᱛᱮᱜᱮ ᱟᱨ ᱵᱟᱝᱠᱷᱟᱱ ᱫᱚ ᱟᱹᱪᱩ ᱠᱟᱛᱮ, ᱢᱩᱞᱤᱭᱟᱹ ᱠᱟᱛᱮ ᱜᱚᱜ ᱤᱫᱤ ᱦᱚᱪᱚ ᱠᱚᱣᱟ᱾ ᱱᱚᱝᱠᱟ ᱠᱟᱛᱮ ᱩᱱᱤ ᱫᱚᱠᱚ ᱨᱟᱯᱟᱜ ᱮᱭᱟ, ᱵᱟᱝᱠᱷᱟᱱ ᱠᱚ, ᱩᱱᱤ ᱵᱟᱹᱦᱩ ᱠᱩᱲᱤ ᱫᱚ ᱰᱷᱩᱞᱟᱹ ᱞᱟᱛᱟᱨ ᱨᱮᱦᱚᱸ ᱴᱷᱟᱶ ᱫᱚ ᱵᱟᱭ ᱧᱟᱢᱟ, ᱥᱮ ᱰᱷᱩᱞᱟᱹ ᱞᱟᱛᱟᱨ ᱨᱮ ᱦᱟᱺᱰᱤ ᱦᱚᱸ ᱵᱟᱠᱚ ᱪᱚᱰᱚᱨᱟᱭᱟ᱾ ᱡᱤᱣᱮᱫ ᱡᱤᱵᱚᱱ ᱵᱷᱳᱨ ᱫᱚ ᱥᱩᱠ ᱠᱚ ᱛᱟᱦᱮᱸ ᱫᱟᱲᱮᱭᱟᱜᱼᱟ ᱠᱤᱱ, ᱢᱮᱱᱠᱷᱟᱱ ᱜᱚᱡ ᱞᱮᱱᱠᱷᱟᱱ ᱫᱚ ᱩᱱᱤ ᱫᱚ ᱚᱠᱟ ᱠᱟᱹᱢᱤ ᱨᱮᱦᱚᱸ ᱵᱟᱭ ᱜᱟᱱᱚᱜᱼᱟ, ᱥᱮ ᱵᱚᱸᱜᱟ ᱵᱩᱨᱩ ᱥᱟᱞᱟᱜ ᱦᱚᱸ ᱩᱱᱤ ᱫᱚ ᱵᱟᱭ ᱢᱤᱞᱤ ᱜᱩᱴᱤ ᱫᱟᱲᱮᱭᱟᱜᱼᱟ᱾ ᱟᱵᱚᱣᱟᱜ ᱱᱚᱝᱠᱟᱱ ᱠᱟᱹᱢᱤ ᱦᱚᱨᱟ ᱢᱮᱱᱟᱜᱼᱟ᱾ ᱢᱤᱫ ᱟᱭᱳ ᱵᱟᱵᱟ ᱡᱩᱫᱤ ᱠᱤᱨᱤᱧ ᱠᱟᱛᱮ ᱯᱟᱹᱨᱤᱥ ᱛᱟᱞᱟ ᱫᱟᱲᱮᱭᱟᱭᱟ, ᱠᱷᱟᱹᱞᱤ ᱦᱚᱲ ᱟᱲᱟᱜ ᱞᱟᱹᱜᱤᱫ, ᱦᱚᱲ ᱠᱚ ᱥᱟᱞᱟᱜ ᱮ ᱢᱮᱥᱟᱜ ᱞᱟᱹᱜᱤᱫ ᱛᱮ ᱩᱱᱤ ᱡᱟᱦᱟᱸᱭ ᱠᱚᱲᱟᱭ ᱵᱟᱯᱞᱟ ᱠᱚᱜᱼᱟ, ᱩᱱᱤ ᱠᱚᱲᱟ ᱵᱚᱸᱜᱟ ᱫᱷᱟᱨᱮ ᱮᱢᱚᱜᱼᱟ᱾ ᱢᱮᱱᱠᱷᱟᱱ ᱡᱟᱭᱡᱩᱜᱽ ᱞᱟᱹᱜᱤᱫ ᱫᱚ ᱩᱱᱤ ᱫᱚ ᱛᱤᱥ ᱨᱮᱦᱚᱸ ᱵᱟᱭ ᱛᱟᱞᱟ ᱚᱲᱟᱜ ᱫᱟᱲᱮᱭᱟᱜᱼᱟ᱾ ᱩᱱᱤ ᱠᱩᱲᱤ ᱨᱮᱱ ᱜᱤᱫᱽᱨᱟᱹ ᱯᱤᱫᱽᱨᱟᱹ ᱡᱩᱫᱤ ᱠᱚ ᱦᱩᱭᱩᱜᱼᱟ, ᱢᱮᱱᱠᱷᱟᱱ ᱡᱟᱦᱟᱸ ᱛᱤᱥᱚᱜ ᱫᱚ ᱩᱱᱠᱩ ᱜᱤᱫᱽᱨᱟᱹ ᱫᱚ ᱟᱯᱟᱛ ᱡᱮᱦᱮᱛᱩ ᱥᱟᱱᱛᱟᱲ ᱠᱟᱱᱟᱭ, ᱩᱱᱠᱩ ᱫᱚ ᱟᱯᱟᱛ ᱥᱟᱱᱛᱟᱲ ᱠᱷᱟᱹᱛᱤᱨ, ᱩᱱᱤ ᱥᱟᱱᱛᱟᱲᱟᱜ ᱫᱟᱜ ᱛᱮ ᱡᱟᱱᱟᱢ ᱟᱠᱟᱱ ᱠᱷᱟᱹᱛᱤᱨ ᱩᱱᱠᱩ ᱜᱤᱫᱽᱨᱟᱹ ᱫᱚ ᱟᱵᱚᱨᱮᱱ ᱠᱚ ᱦᱩᱭ ᱫᱟᱲᱮᱭᱟᱜᱼᱟ, ᱢᱮᱱᱠᱷᱟᱱ ᱩᱱᱤ ᱵᱟᱹᱦᱩ ᱠᱩᱲᱤ ᱫᱚ ᱟᱵᱚᱭᱤᱡ ᱫᱚ ᱵᱟᱭ ᱦᱩᱭ ᱫᱟᱲᱮᱭᱟᱜ ᱜᱮᱭᱟ᱾ ᱡᱟᱹᱛᱤ ᱡᱟᱹᱛᱤ ᱵᱷᱤᱛᱤᱨ ᱨᱮᱵᱚ ᱵᱟᱯᱞᱟ ᱞᱮᱱᱠᱷᱟᱱ ᱚᱸᱰᱮ ᱠᱷᱚᱱ ᱡᱟᱦᱟᱸᱭ ᱜᱤᱫᱽᱨᱟᱹ ᱠᱚ ᱡᱟᱱᱟᱢᱚᱜᱼᱟ ᱟᱨ ᱠᱚ ᱚᱢᱚᱱᱚᱜᱼᱟ, ᱩᱱᱠᱩ ᱫᱚ ᱥᱚᱛ, ᱱᱤᱨᱟᱹᱭ, ᱱᱟᱯᱟᱞ ᱟᱹᱠᱤᱞᱟᱱ ᱜᱮᱭᱟᱱ ᱢᱟᱱᱟᱱ ᱜᱤᱫᱽᱨᱟᱹ ᱠᱚ ᱡᱟᱱᱟᱢᱚᱜᱼᱟ᱾ ᱢᱮᱱᱠᱷᱟᱱ ᱮᱴᱟᱜ ᱡᱟᱹᱛ ᱥᱟᱶ ᱵᱟᱯᱞᱟ ᱠᱟᱛᱮ ᱫᱚ ᱥᱟᱞ ᱵᱟᱜᱟᱲ ᱫᱚ ᱵᱮᱱᱟᱜ ᱜᱮᱭᱟ᱾ ᱫᱤᱥᱚᱢ ᱨᱮ ᱟᱹᱰᱤᱜᱟᱱ ᱟᱹᱫᱤᱵᱟᱹᱥᱤ ᱢᱮᱱᱟᱜ ᱵᱚᱱᱟ, ᱢᱮᱱᱠᱷᱟᱱ ᱟᱹᱫᱤᱵᱟᱹᱥᱤ ᱟᱹᱫᱤᱵᱟᱹᱥᱤ ᱦᱚᱸ ᱵᱟᱵᱚᱱ ᱯᱮᱲᱟᱜᱼᱟ᱾ ᱮᱴᱟᱜ ᱟᱹᱫᱤᱵᱟᱹᱥᱤ ᱠᱚ ᱥᱟᱞᱟᱜ ᱫᱚ ᱥᱩᱠ ᱨᱮᱵᱚᱱ ᱛᱟᱦᱮᱸ ᱫᱟᱲᱮᱭᱟᱜᱼᱟ, ᱥᱚᱯᱚᱦᱚᱫ ᱫᱟᱲᱮᱭᱟᱜᱼᱟ ᱵᱚᱱ, ᱫᱤᱥᱚᱢ ᱞᱟᱹᱜᱤᱫ, ᱡᱟᱹᱛᱤ ᱞᱟᱹᱜᱤᱫ, ᱦᱚᱠ ᱞᱟᱹᱜᱤᱫ ᱱᱚᱝᱠᱟ ᱵᱚᱱ ᱞᱟᱹᱲᱦᱟᱹᱭ ᱫᱟᱲᱮᱭᱟᱜᱼᱟ, ᱡᱩᱢᱤᱫ ᱫᱟᱲᱮᱭᱟᱜᱼᱟ ᱵᱚᱱ, ᱢᱤᱫᱴᱟᱝ ᱦᱚᱨ ᱛᱮᱵᱚᱱ ᱪᱟᱞᱟᱣ ᱫᱟᱲᱮᱭᱟᱜᱼᱟ᱾ ᱢᱮᱱᱠᱷᱟᱱ ᱟᱱᱟᱱᱤᱭᱟᱹ ᱫᱚ ᱵᱟᱨᱚᱱ ᱜᱮᱭᱟ᱾ ᱩᱱᱠᱩᱣᱟᱜ ᱞᱟᱠᱪᱟᱨ ᱦᱚᱸ ᱟᱵᱚᱣᱟᱜ ᱞᱟᱠᱪᱟᱨ ᱥᱟᱞᱟᱜ ᱫᱚ ᱟᱞᱟᱜᱽ ᱜᱮ ᱛᱟᱠᱚᱣᱟ᱾ ᱞᱟᱠᱪᱟᱨ ᱡᱩᱫᱤ ᱥᱚᱢᱟᱱᱚᱜᱼᱟ, ᱵᱚᱸᱜᱟ ᱵᱩᱨᱩ ᱡᱩᱫᱤ ᱠᱚ ᱥᱚᱢᱟᱱᱚᱜᱼᱟ, ᱮᱱᱠᱷᱟᱱ ᱫᱚ ᱩᱱᱠᱩ ᱥᱟᱞᱟᱜ ᱫᱚ ᱵᱟᱯᱞᱟ ᱦᱩᱭ ᱠᱚᱜᱼᱟ, ᱢᱮᱱᱠᱷᱟᱱ ᱚᱱᱟ ᱫᱚ ᱥᱚᱢᱵᱷᱚᱵ ᱦᱚᱸ ᱵᱟᱝ ᱠᱟᱱ ᱜᱮᱭᱟ᱾ ᱚᱱᱟᱛᱮ ᱚᱱᱠᱟᱱ ᱵᱟᱯᱞᱟᱜ ᱠᱚᱫᱚ ᱟᱵᱚ ᱡᱷᱚᱛᱚ ᱦᱚᱲ ᱵᱟᱨᱚᱱ ᱛᱮ ᱦᱩᱭ ᱟᱵᱚᱱᱟ᱾ ᱩᱱᱤ ᱠᱩᱲᱤ ᱠᱤᱱ ᱠᱤᱨᱤᱧ ᱠᱮᱫᱮᱭᱟ, ᱠᱤᱨᱤᱧ ᱠᱟᱛᱮ ᱚᱸᱰᱮ ᱠᱷᱚᱱ ᱵᱟᱯᱞᱟ ᱠᱟᱛᱮ ᱵᱚ ᱟᱹᱜᱩᱭ ᱨᱮᱦᱚᱸ ᱜᱮ ᱩᱱᱤ ᱫᱚ ᱵᱟᱵᱚᱱ ᱯᱟᱹᱨᱤᱥ ᱫᱟᱲᱮᱭᱟᱭᱟ᱾ ᱠᱷᱟᱹᱞᱤ ᱦᱚᱲ ᱟᱲᱟᱜ ᱞᱟᱹᱜᱤᱫ, ᱦᱚᱲ ᱠᱚ ᱥᱟᱞᱟᱜ ᱮ ᱢᱮᱥᱟᱜ ᱞᱟᱹᱜᱤᱫ ᱛᱮ ᱩᱱᱤ ᱡᱟᱦᱟᱸᱭ ᱠᱚᱲᱟᱭ ᱵᱟᱯᱞᱟ ᱠᱚᱜᱼᱟ, ᱩᱱᱤ ᱠᱚᱲᱟ ᱵᱚᱸᱜᱟ ᱫᱷᱟᱨᱮ ᱮᱢᱚᱜᱼᱟ᱾ ᱱᱚᱣᱟ ᱵᱟᱯᱞᱟ ᱡᱩᱫᱤ ᱵᱚᱱ ᱴᱟᱨᱦᱟᱣᱟ, ᱢᱮᱱᱠᱷᱟᱱ ᱟᱵᱚᱜᱮ, ᱟᱵᱚᱨᱮᱱ ᱟᱭᱳᱼᱵᱟᱵᱟ ᱱᱩᱠᱩ ᱜᱤᱫᱽᱨᱟᱹ ᱠᱚ, ᱦᱟᱨᱟ ᱠᱩᱲᱤ ᱠᱚᱲᱟ ᱜᱤᱫᱽᱨᱟᱹ ᱠᱚ ᱥᱤᱠᱷᱟᱹᱣ ᱠᱚ ᱫᱚᱨᱠᱟᱨᱚᱜ ᱠᱟᱱᱟ, ᱥᱚᱝᱥᱠᱟᱨ ᱮᱢᱟ ᱠᱚ ᱫᱚᱨᱠᱟᱨᱚᱜ ᱠᱟᱱᱟ᱾ ᱩᱱᱠᱩ ᱜᱤᱫᱽᱨᱟᱹ ᱠᱷᱚᱱ ᱜᱮ ᱥᱤᱠᱷᱟᱹᱣ ᱠᱚᱢᱟ, ᱟᱵᱚ ᱫᱚ ᱱᱩᱭ ᱡᱟᱹᱛᱤ ᱠᱟᱱᱟ ᱵᱚ, ᱟᱵᱚᱣᱟᱜ ᱫᱷᱚᱨᱚᱢ ᱫᱚ ᱱᱚᱣᱟ ᱠᱟᱱᱟ, ᱟᱵᱚ ᱫᱚ ᱱᱚᱝᱠᱟᱱ ᱦᱚᱲ ᱠᱟᱱᱟ, ᱟᱵᱚ ᱫᱚ ᱮᱴᱟᱜ ᱡᱟᱹᱛ ᱥᱟᱞᱟᱜ ᱫᱚ ᱵᱟᱵᱚᱱ ᱟᱱᱟᱱᱤᱭᱟᱜᱼᱟ᱾ ᱱᱚᱣᱟ ᱠᱟᱛᱷᱟ ᱩᱱᱠᱩ ᱥᱤᱠᱷᱟᱹᱣ ᱛᱮᱜᱮ ᱦᱩᱭᱩᱜᱼᱟ᱾ ᱟᱨ ᱚᱱᱟ ᱥᱟᱶᱛᱮ ᱩᱱᱠᱩ ᱦᱤᱱᱫᱤ ᱤᱝᱞᱤᱥ ᱛᱮ ᱠᱚ ᱚᱞ ᱨᱮᱦᱚᱸ ᱠᱚ, ᱥᱮᱬᱟ ᱦᱚᱲ ᱠᱚ ᱵᱮᱱᱟᱜ ᱨᱮᱦᱚᱸ, ᱢᱮᱱᱠᱷᱟᱱ ᱚᱞ ᱪᱤᱠᱤ ᱛᱮ ᱚᱞᱚᱜ ᱫᱚ ᱮᱠᱟᱞ ᱞᱟᱹᱠᱛᱤᱜ ᱠᱟᱱᱟ᱾ ᱚᱞ ᱪᱤᱠᱤ ᱛᱮ ᱡᱟᱦᱟᱸᱭ ᱚᱞᱚᱜ ᱟᱭ ᱟᱨ ᱥᱟᱱᱛᱟᱲ ᱛᱮ ᱡᱟᱦᱟᱸᱭ ᱨᱚᱲᱟ, ᱩᱱᱤ ᱫᱚ ᱩᱱᱟᱹᱝ ᱞᱚᱜᱚᱱ ᱫᱚ ᱵᱟᱭ ᱵᱤᱴᱚᱞᱚᱜᱼᱟ᱾ ᱪᱮᱫᱟᱜ ᱥᱮ ᱱᱚᱣᱟ ᱚᱞ ᱪᱤᱠᱤ ᱛᱮ ᱚᱞ ᱯᱟᱲᱦᱟᱣ ᱞᱮᱱᱠᱷᱟᱱ ᱚᱸᱰᱮ ᱜᱮ ᱡᱟᱹᱛᱤ, ᱫᱷᱚᱨᱚᱢ, ᱥᱟᱶᱛᱟ, ᱱᱟᱜᱟᱢ, ᱟᱜᱟᱢ, ᱞᱟᱹᱭ, ᱞᱟᱠᱪᱟᱨ ᱡᱷᱚᱛᱚᱣᱟᱜ ᱡᱤᱱᱤᱥ ᱦᱚᱸ ᱢᱮᱱᱟᱜᱼᱟ᱾ ᱚᱸᱰᱮ ᱜᱮ ᱡᱷᱚᱛᱚᱣᱟᱜ ᱮ ᱪᱮᱫ ᱫᱟᱲᱮᱭᱟᱜᱼᱟ, ᱡᱷᱚᱛᱚᱣᱟᱜ ᱮ ᱵᱟᱲᱟᱭ ᱫᱟᱲᱮᱭᱟᱜᱼᱟ᱾ ᱡᱟᱦᱟᱱᱟᱜ ᱵᱷᱩᱞ ᱠᱟᱹᱢᱤ ᱢᱟᱲᱟᱝ ᱨᱮ ᱱᱟᱥᱮᱱᱟᱜ ᱨᱮᱦᱚᱸᱭ ᱩᱭᱦᱟᱹᱨ ᱛᱤᱭᱳᱜᱟ ᱟᱡᱟᱜ ᱡᱟᱱᱟᱢ ᱫᱤᱥᱚᱢ ᱠᱟᱛᱷᱟ, ᱟᱡ ᱨᱮᱱ ᱡᱟᱱᱟᱢ ᱟᱭᱳᱼᱵᱟᱵᱟ ᱠᱟᱛᱷᱟ ᱟᱨ ᱟᱡᱟᱜ ᱡᱟᱱᱟᱢ ᱯᱟᱹᱨᱥᱤ ᱠᱟᱛᱷᱟ ᱫᱚ ᱩᱭᱦᱟᱹᱨ ᱞᱮᱠᱷᱟᱱ ᱩᱱᱤ ᱡᱟᱦᱟᱸ ᱞᱮᱠᱟ ᱨᱮᱦᱚᱸ ᱩᱱᱤ ᱦᱚᱲ ᱟᱠᱚᱴᱚᱜᱼᱟ᱾ ᱟᱨ ᱱᱚᱝᱠᱟ ᱵᱮᱵᱟᱹᱲᱤᱡ ᱫᱚ ᱛᱤᱥ ᱨᱮᱦᱚᱸ ᱵᱟᱭ ᱠᱟᱹᱢᱤ ᱫᱟᱲᱮᱭᱟᱜ ᱠᱟᱱᱟ᱾ ᱟᱨ ᱦᱩᱭᱩᱜ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ ᱟᱵᱚ ᱥᱟᱶᱛᱟ ᱛᱟᱞᱟᱨᱮ ᱠᱮᱴᱮᱡ ᱛᱮ ᱦᱩᱭ ᱟᱵᱚᱱᱟ᱾ ᱱᱚᱣᱟ ᱡᱩᱫᱤ ᱨᱟᱭᱨᱤᱛ ᱠᱚ ᱵᱟᱵᱚ ᱠᱮᱴᱮᱡᱟ, ᱵᱷᱩᱞ ᱱᱚᱝᱠᱟ ᱫᱤᱥᱚᱢ ᱨᱮ ᱠᱚ ᱠᱟᱹᱢᱤ ᱜᱮᱭᱟ ᱟᱵᱚᱨᱮᱱ ᱦᱚᱱ ᱜᱟᱬᱟ ᱠᱚ᱾ ᱚᱱᱟᱛᱮ ᱥᱟᱱᱟᱢ ᱠᱚ ᱱᱮᱦᱚᱨ, ᱟᱵᱚᱣᱟᱜ ᱡᱟᱹᱛᱤ ᱯᱟᱹᱨᱥᱤ ᱞᱟᱠᱪᱟᱨ ᱵᱟᱧᱪᱟᱣ ᱫᱚᱦᱚ ᱠᱷᱟᱱ ᱟᱨ ᱡᱩᱫᱤ ᱟᱵᱚ ᱥᱩᱞᱩᱠ ᱱᱤᱨᱟᱹᱭ ᱛᱟᱦᱮᱸ ᱞᱟᱹᱜᱤᱫ ᱠᱟᱱ ᱠᱷᱟᱱ, ᱟᱵᱚ ᱮᱵᱷᱚᱭᱮᱰ ᱛᱮ ᱦᱩᱭ ᱟᱵᱚ 12 ᱡᱟᱹᱛᱤ ᱥᱟᱶ ᱵᱟᱯᱞᱟ᱾ ᱮᱱᱠᱷᱟᱱ ᱟᱵᱚ ᱱᱚᱣᱟ ᱥᱟᱶᱛᱟ ᱥᱮᱫᱟᱭ ᱟᱹᱜᱤᱞ ᱦᱟᱯᱲᱟᱢ ᱡᱟᱦᱟᱸ ᱞᱮᱠᱟ ᱠᱚ ᱵᱟᱧᱪᱟᱣ ᱫᱚᱦᱚ ᱟᱠᱟᱫ, ᱟᱵᱚ ᱦᱚᱸ ᱱᱚᱝᱠᱟ ᱜᱮ ᱰᱤᱜᱽ ᱰᱤᱜᱽ ᱜᱮ, ᱱᱚᱝᱠᱟ ᱢᱟᱨᱥᱟᱞ ᱜᱮ ᱛᱟᱦᱮᱱ ᱛᱟᱵᱚᱱᱟ, ᱱᱚᱝᱠᱟ ᱜᱮ ᱡᱤᱭᱟᱹᱲ ᱜᱮ ᱛᱟᱦᱮᱱ ᱛᱟᱵᱚᱱᱟ᱾ ᱟᱨ ᱫᱤᱥᱚᱢ ᱨᱮ ᱢᱤᱫᱴᱮᱱ ᱩᱯᱨᱩᱢ ᱧᱟᱢ ᱠᱟᱛᱮ ᱵᱚᱱ ᱵᱟᱧᱪᱟᱜᱼᱟ᱾ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾